ᱟᱛᱳ ᱥᱠᱩᱞ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚᱵᱚᱱ ᱯᱟᱲᱦᱟᱣᱟ ᱯᱟᱹᱨᱥᱤ ᱯᱚᱦᱟ ᱯᱩᱛᱷᱤ ᱠᱷᱚᱱᱟᱜ ᱥᱤᱧ ᱵᱚᱸᱜᱟ᱾ ᱟᱨ ᱱᱚᱣᱟ ᱯᱩᱛᱷᱤ ᱫᱚᱠᱤᱱ ᱚᱞ ᱟᱠᱟᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱ᱾ ᱱᱚᱣᱟ ᱯᱩᱛᱷᱤ ᱫᱚ ᱟᱥᱮᱠᱟ ᱨᱮ ᱡᱟᱦᱟᱸᱭ ᱯᱟᱹᱴᱷᱩᱣᱟᱹ ᱠᱚᱠᱚ ᱚᱞᱚᱜ ᱠᱟᱱᱟ, ᱩᱱᱠᱩᱣᱟᱜ ᱥᱤᱞᱮᱵᱟᱥ ᱨᱮ ᱢᱮᱱᱟᱜᱼᱟ᱾ ᱟᱨ ᱱᱚᱣᱟ ᱪᱮᱱᱮᱞ ᱡᱟᱦᱟᱸᱭ ᱠᱚ ᱟᱯᱮ ᱥᱟᱵᱥᱠᱨᱟᱭᱤᱵ ᱟᱠᱟᱫ ᱛᱟᱵᱚᱱᱟ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱵᱮᱞ ᱟᱭᱠᱚᱱ ᱱᱳᱴᱤᱯᱷᱤᱠᱮᱥᱚᱱ ᱦᱚᱸ ᱚᱱ ᱛᱚᱨᱟ ᱠᱟᱜ ᱯᱮ᱾ ᱤᱱᱟᱹ ᱠᱷᱟᱱ ᱥᱟᱱᱟᱢ ᱠᱷᱚᱱ ᱢᱟᱲᱟᱝ ᱛᱮ ᱱᱚᱝᱠᱟᱱ ᱵᱷᱤᱰᱤᱭᱳ ᱟᱯᱮ ᱴᱷᱮᱱ ᱥᱮᱴᱮᱨᱚᱜᱼᱟ᱾ ᱪᱚᱞᱚ ᱛᱚᱵᱮ ᱵᱚᱱ ᱯᱟᱲᱦᱟᱣ ᱞᱮᱜᱮ᱾ ᱥᱤᱧ ᱵᱚᱸᱜᱟ ᱯᱟᱲᱦᱟᱣ ᱞᱟᱦᱟᱨᱮ ᱥᱤᱧ ᱵᱚᱸᱜᱟ ᱨᱮᱭᱟᱜ ᱟᱸᱴ ᱟᱹᱲᱟᱹ ᱠᱚᱵᱚᱱ ᱵᱟᱰᱟᱭ ᱞᱮᱜᱮ᱾ ᱟᱸᱜᱟ, ᱥᱮᱛᱟᱜ᱾ ᱧᱩᱛᱟᱹᱛ, ᱧᱩᱛᱟᱹᱛ ᱫᱚ ᱦᱩᱭᱩᱜ ᱠᱟᱱᱟ ᱟᱹᱭᱩᱵ᱾ ᱟᱨ ᱥᱤᱸᱜᱤ, ᱥᱤᱸᱜᱤ ᱫᱚ ᱦᱩᱭᱩᱜ ᱠᱟᱱᱟ ᱫᱤᱱ ᱵᱮᱲᱟ᱾ ᱟᱨ ᱵᱮᱨ, ᱵᱮᱨ ᱫᱚ ᱦᱩᱭᱩᱜ ᱠᱟᱱᱟ ᱵᱮᱲᱟ ᱥᱮ ᱥᱚᱢᱚᱭ᱾ ᱱᱚᱜᱼᱚᱭ ᱱᱚᱰᱮ ᱡᱟᱦᱟᱸ ᱪᱤᱛᱟᱹᱨ ᱯᱮ ᱧᱮᱞ ᱧᱟᱢᱮᱫ ᱛᱟᱵᱚᱱᱟ, ᱱᱚᱣᱟ ᱫᱚ ᱥᱤᱧ ᱵᱚᱸᱜᱟ ᱨᱮᱭᱟᱜ ᱪᱤᱛᱟᱹᱨ ᱠᱟᱱᱟ᱾ ᱚᱱᱟ ᱥᱤᱧ ᱵᱚᱸᱜᱟ ᱜᱮ ᱪᱚᱞᱚ ᱛᱚᱵᱮ ᱵᱚᱱ ᱯᱟᱲᱦᱟᱣ ᱞᱮᱜᱮ᱾ ᱥᱤᱧ ᱵᱚᱸᱜᱟᱭ ᱨᱟᱠᱟᱵ, ᱟᱸᱜᱟ ᱢᱟᱨᱥᱟᱞᱚᱜ, ᱚᱱᱟ ᱡᱚᱦᱚᱜ ᱫᱚ ᱥᱮᱛᱟᱜ ᱦᱩᱭᱩᱜ᱾ ᱥᱤᱧ ᱵᱚᱸᱜᱟᱭ ᱦᱟᱹᱥᱩᱨᱚᱜ, ᱧᱩᱛᱟᱹᱛ ᱦᱤᱡᱩᱜ, ᱚᱱᱟ ᱡᱚᱦᱚᱜ ᱫᱚ ᱟᱹᱭᱩᱵ ᱦᱩᱭᱩᱜ᱾ ᱥᱮᱛᱟᱜ ᱠᱷᱚᱱ ᱟᱹᱭᱩᱵ ᱫᱷᱟᱹᱨᱤᱡ ᱫᱚᱭ ᱥᱤᱛᱩᱝ, ᱚᱱᱟ ᱡᱚᱦᱚᱜ ᱫᱚ ᱥᱤᱸᱜᱤ ᱦᱩᱭᱩᱜ᱾ ᱟᱹᱭᱩᱵ ᱠᱷᱚᱱ ᱥᱮᱛᱟᱜ ᱫᱷᱟᱹᱨᱤᱡ ᱫᱚᱭ ᱧᱩᱛᱟᱹᱛ, ᱚᱱᱟ ᱡᱚᱦᱚᱜ ᱫᱚ ᱥᱤᱸᱜᱤ ᱦᱩᱭᱩᱜ᱾ ᱥᱤᱸᱜᱤ ᱨᱮᱫᱚ ᱡᱚᱛᱚ ᱜᱮᱵᱚ ᱵᱮᱸᱜᱮᱫ ᱠᱟᱜ, ᱟᱯᱟᱱ ᱟᱹᱯᱤᱱ ᱠᱟᱹᱢᱤ ᱨᱮᱵᱚ ᱪᱷᱩᱴᱟᱹᱣ ᱠᱚᱜ᱾ ᱟᱹᱭᱩᱵ ᱛᱮᱫᱚ ᱵᱚ ᱠᱟᱹᱢᱤ ᱞᱟᱸᱜᱟ ᱠᱚᱜ, ᱧᱤᱫᱟᱹ ᱫᱚ ᱟᱫᱚ ᱵᱚ ᱡᱟᱹᱯᱤᱫ ᱡᱤᱨᱟᱹᱜ᱾ ᱥᱤᱧ ᱵᱚᱸᱜᱟ ᱫᱚ ᱵᱮᱨ ᱮ ᱩᱫᱩᱜ ᱟᱵᱚ, ᱚᱱᱟᱛᱮ ᱵᱮᱨ ᱦᱚᱸᱵᱚ ᱢᱮᱛᱟᱭ ᱩᱱᱤ᱾ ᱚᱠᱟ ᱵᱮᱨ ᱚᱠᱟ ᱠᱟᱹᱢᱤ ᱞᱮᱠ ᱠᱟᱱᱟ, ᱚᱱᱟ ᱵᱮᱨ ᱫᱚ ᱚᱱᱟ ᱜᱮᱵᱚ ᱠᱟᱹᱢᱤ᱾ ᱵᱮᱨᱮᱫ ᱵᱮᱨ ᱵᱚ ᱵᱮᱨᱮᱫ, ᱡᱚᱢ ᱵᱮᱨ ᱵᱚ ᱡᱚᱢ, ᱠᱟᱹᱢᱤ ᱵᱮᱨ ᱫᱚ ᱠᱟᱹᱢᱤ ᱨᱮᱵᱚ ᱪᱷᱩᱴᱟᱹᱣ ᱠᱚᱜ᱾ ᱚᱞᱚᱜ ᱵᱮᱨ ᱫᱚ ᱚᱞᱚᱜ, ᱠᱷᱮᱞᱚᱸᱰ ᱵᱮᱨ ᱫᱚ ᱠᱷᱮᱞᱚᱸᱰ, ᱡᱟᱹᱯᱤᱫ ᱵᱮᱨ ᱫᱚ ᱡᱟᱹᱯᱤᱫ ᱡᱤᱨᱟᱹᱜ᱾ ᱥᱟᱹᱨᱤᱜᱮ ᱱᱚᱣᱟ ᱯᱟᱹᱨᱥᱤ ᱥᱤᱧ ᱵᱚᱸᱜᱟ ᱨᱮ ᱜᱩᱨᱩ ᱜᱚᱢᱠᱮ ᱛᱟᱹᱠᱤᱱ ᱟᱹᱰᱤ ᱱᱟᱯᱟᱭ ᱠᱤᱱ ᱚᱞ ᱥᱚᱫᱚᱨ ᱠᱟᱜ ᱵᱚᱱᱟ᱾ ᱥᱮᱛᱟᱜ ᱠᱷᱚᱱ ᱟᱹᱭᱩᱵ ᱫᱷᱟᱹᱨᱤᱡ ᱪᱮᱫ ᱠᱚᱵᱚᱱ ᱪᱤᱠᱟᱹᱭᱟ, ᱚᱱᱟᱜᱮ ᱱᱚᱰᱮ ᱠᱤᱱ ᱞᱟᱹᱭ ᱦᱚᱪᱚ ᱠᱟᱫᱟ᱾ ᱡᱮᱞᱮᱠᱟ ᱥᱮᱛᱟᱜ ᱵᱮᱨ ᱨᱮᱫᱚ ᱵᱚᱱ ᱵᱮᱨᱮᱫᱼᱟ, ᱟᱹᱭᱩᱵ ᱵᱮᱨ ᱨᱮᱫᱚ ᱵᱚᱱ ᱡᱟᱹᱯᱤᱫᱟ, ᱫᱤᱱ ᱵᱮᱨ ᱨᱮᱫᱚ ᱵᱚᱱ ᱠᱟᱹᱢᱤᱭᱟ, ᱟᱨ ᱟᱹᱭᱩᱵ ᱞᱮᱱᱠᱷᱟᱱ ᱵᱚᱱ ᱡᱟᱹᱯᱤᱫ ᱡᱤᱨᱟᱹᱜᱼᱟ᱾ ᱟᱨ ᱠᱷᱮᱞᱳᱸᱰ ᱵᱮᱨ ᱨᱮᱫᱚ ᱵᱚᱱ ᱠᱷᱮᱞᱳᱸᱰᱟ, ᱚᱞᱚᱜ ᱵᱮᱨ ᱨᱮᱫᱚ ᱵᱚᱱ ᱚᱞᱚᱜᱼᱟ᱾ ᱛᱚ ᱱᱚᱜᱼᱚᱭ ᱛᱤᱱᱟᱹᱜ ᱱᱟᱯᱟᱭ ᱱᱚᱰᱮ ᱠᱤᱱ ᱚᱞ ᱥᱚᱫᱚᱨ ᱠᱟᱜ ᱵᱚᱱᱟ᱾ ᱛᱚ ᱪᱚᱞᱚ ᱛᱚᱵᱮ ᱛᱮᱦᱮᱧ ᱫᱚ ᱤᱱᱟᱹᱜ ᱜᱮᱵᱚᱱ ᱯᱟᱲᱦᱟᱣᱟ᱾